Good afternoon, everyone. My name is Durgashyam Kisku. I am from Department of Botany, Vidyasagar University. And today, Jagat Santar Pathua Gauta, a political Santar students organization. And today we are here in front of VC sir's office regarding two big factors that are becoming challenges for our Santar students. First, fourth semester examinations of MSc and MBA on the 30th June, that is, 30 ᱡᱩᱱ ᱦᱩᱞ ᱢᱟᱦᱟ ᱦᱤᱞᱳᱜ ᱟᱞᱮᱭᱟᱜ ᱯᱷᱳᱨᱛᱷ ᱥᱮᱢᱮᱥᱴᱟᱨ ᱨᱮᱭᱟᱜ MSc ᱟᱨ MBA ᱨᱮᱭᱟᱜ ᱮᱠᱡᱟᱢ ᱯᱟᱲᱟᱣ ᱠᱟᱱᱟ᱾ ᱚᱱᱟ ᱡᱩᱫᱤ ᱵᱟᱝ ᱧᱟᱢ ᱜᱟᱱᱚᱜᱼᱟ, ᱛᱟᱦᱚᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱮᱱ ᱵᱚᱲᱚ ᱧᱚᱜ ᱢᱤᱫᱴᱮᱱ ᱢᱟᱨᱟᱝ ᱯᱚᱫᱚᱠᱷᱮᱯ ᱮ ᱦᱟᱛᱟᱣᱟ᱾ ᱛᱚ ᱥᱟᱱᱟᱢ ᱠᱚᱜᱮ ᱡᱚᱦᱟᱨ᱾ 30 ᱡᱩᱱ ᱥᱟᱢᱟᱝ ᱠᱟᱱᱟ, ᱟᱵᱚ ᱵᱚᱱ ᱵᱟᱲᱟᱭ ᱜᱮᱭᱟ ᱥᱟᱱᱟᱢ ᱠᱚᱜᱮ ᱡᱮ 30 ᱡᱩᱱ ᱫᱚ ᱟᱵᱚ 1855 ᱥᱟᱞ ᱨᱮ ᱡᱟᱦᱟᱸ ᱦᱩᱞ ᱦᱩᱭ ᱞᱮᱱᱟ, ᱥᱟᱱᱛᱟᱲ ᱦᱩᱞ, ᱚᱱᱟ ᱤᱫᱤ ᱠᱟᱛᱮ ᱜᱮ ᱱᱟᱜ ᱟᱵᱚ ᱥᱤᱫᱩ ᱠᱟᱹᱱᱦᱩ ᱧᱩᱛᱩᱢ ᱛᱮ ᱡᱟᱦᱟᱸ 30 ᱡᱩᱱ ᱦᱩᱞ ᱢᱟᱦᱟ ᱵᱚᱱ ᱢᱟᱱᱟᱣ ᱵᱟᱛᱟᱣᱟ᱾ ᱟᱨ ᱥᱟᱶᱛᱮ ᱡᱟᱦᱟᱸ ᱯᱚᱱᱚᱛ ᱠᱚᱨᱮ ᱵᱚᱱ ᱛᱟᱦᱮᱱ ᱠᱟᱱᱟ, ᱟᱯᱟᱱ ᱟᱹᱯᱤᱱ ᱡᱟᱦᱟᱸ ᱞᱮᱠᱟ ᱚᱸᱰᱮ ᱨᱮᱱ ᱥᱚᱨᱠᱟᱨ ᱠᱚ ᱢᱟᱱᱟᱣ ᱵᱟᱛᱟᱣ ᱠᱟᱫᱟ ᱠᱚ ᱥᱮ ᱪᱷᱩᱴᱤ ᱦᱚᱸᱠᱚ ᱰᱤᱜᱽᱞᱟᱨ ᱟᱠᱟᱫᱟ᱾ ᱢᱮᱱᱠᱷᱟᱱ ᱱᱚᱰᱮ ᱧᱮᱞ ᱮᱱᱟ ᱡᱮ ᱚᱱᱟ ᱢᱟᱱᱟᱣ ᱵᱟᱛᱟᱣ ᱥᱮ ᱚᱱᱟ ᱡᱟᱦᱟᱸ ᱪᱷᱩᱴᱤ ᱰᱤᱜᱽᱞᱟᱨ ᱫᱚ, ᱚᱱᱟ ᱫᱚ ᱦᱚᱲ ᱩᱫᱩᱜ ᱪᱷᱟᱲᱟ ᱪᱮᱫ ᱦᱚᱸ ᱵᱟᱝ ᱠᱟᱱᱟ᱾ ᱛᱚ ᱚᱱᱠᱟ ᱞᱮᱠᱟ ᱛᱮᱜᱮ ᱛᱮᱦᱮᱧ ᱳᱭᱮᱥᱴ ᱵᱮᱝᱜᱚᱞ ᱨᱮ ᱡᱟᱦᱟᱸ ᱞᱮᱠᱟ ᱱᱚᱣᱟ 30 ᱡᱩᱱ ᱦᱤᱞᱳᱜ ᱜᱮ MSc, MBA ᱞᱮᱠᱟᱱᱟᱜ ᱢᱟᱨᱟᱝ ᱢᱟᱨᱟᱝ ᱦᱩᱫᱟᱹ ᱨᱮᱱᱟᱜ ᱡᱟᱦᱟᱸ ᱯᱚᱨᱤᱠᱠᱷᱟ ᱠᱚ, ᱚᱱᱟ ᱠᱚ ᱫᱚᱦᱚᱜ ᱠᱟᱱᱟ᱾ ᱱᱚᱣᱟ ᱢᱟᱲᱟᱝ ᱛᱮᱦᱚᱸ 30 ᱡᱩᱱ ᱦᱤᱞᱳᱜ ᱯᱚᱨᱤᱠᱠᱷᱟ ᱛᱟᱦᱮᱸ ᱠᱟᱱᱟ ᱥᱮ ᱫᱚᱦᱚ ᱞᱮᱫᱟ ᱠᱚ᱾ ᱚᱱᱟ ᱪᱤᱠᱟᱹ ᱱᱚᱣᱟ ᱨᱮᱱᱟᱜ ᱠᱚ ᱵᱤᱨᱳᱫᱷ ᱠᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱛᱚ ᱢᱟ ᱮᱱᱠᱷᱟᱱ ᱱᱩᱠᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱪᱮᱫ ᱠᱚ ᱞᱟᱹᱭ ᱠᱮᱫᱟ, ᱚᱱᱟ ᱵᱚᱱ ᱟᱸᱡᱚᱢ ᱞᱮᱜᱮ᱾ Good afternoon, everyone. My name is Durgashyam Kisku. I am from Department of Botany, Vidyasagar University. And today I come from Bharat Jagat Santar Pathua Gauta, a political Santar students organization. And today we are here in front of VC sir's office regarding two big factors that are becoming challenges for our Santar students. First being the fourth semester examinations of MSc and MBA on the 30th June, that is our Hul Divas on that day. And secondly, the thing about Swami Vivekananda's scholarship, merit cum scholarship, which is staged, yet to be dispatched among the students of MSc first semester or first year student. So we are looking forward to the VC sir's decision regarding the examinations, which is to be cancelled or which is to be delayed for the further time. And we are regarding that we hope a positive action from the controller of the examinations and VC sirs. Thank you. ᱡᱚᱦᱟᱨ ᱜᱮ ᱥᱟᱱᱟᱢ ᱠᱚ, ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱤᱫᱽᱫᱟᱥᱟᱜᱚᱨ ᱯᱟᱦᱴᱟ ᱠᱷᱚᱱ ᱞᱮ ᱞᱟᱹᱭ ᱫᱟᱞᱮ᱾ ᱟᱨ ᱛᱮᱦᱮᱧ ᱟᱞᱮ VC ᱥᱟᱨ ᱟᱨ ᱮᱠᱡᱟᱢᱤᱱᱮᱥᱚᱱ ᱠᱚᱱᱴᱨᱳᱞᱟᱨ ᱴᱷᱮᱱ ᱞᱮ ᱪᱟᱞᱟᱣ ᱞᱮᱱ ᱛᱟᱦᱮᱸ ᱟᱞᱮ ᱵᱟᱨᱭᱟ ᱫᱟᱹᱵᱤ ᱥᱟᱠᱟᱢ ᱤᱫᱤ ᱠᱟᱛᱮ᱾ 30 ᱡᱩᱱ ᱦᱩᱞ ᱢᱟᱦᱟ ᱦᱤᱞᱳᱜ ᱟᱞᱮᱭᱟᱜ ᱯᱷᱳᱨᱛᱷ ᱥᱮᱢᱤᱥᱴᱟᱨ ᱨᱮᱭᱟᱜ MSc ᱟᱨ MBA ᱨᱮᱭᱟᱜ ᱮᱠᱡᱟᱢ ᱯᱟᱲᱟᱣ ᱠᱟᱱᱟ᱾ ᱚᱱᱟ ᱯᱳᱥᱴᱯᱳᱱ ᱫᱟᱲᱮᱭᱟᱜ ᱠᱷᱟᱱ ᱫᱚ ᱩᱱᱠᱩ ᱴᱷᱮᱱ ᱞᱮ ᱫᱟᱹᱵᱤ ᱥᱟᱠᱟᱢ ᱞᱮ ᱮᱢ ᱠᱟᱫᱟᱞᱮ᱾ ᱩᱱᱠᱩ ᱠᱚ ᱞᱟᱹᱭ ᱠᱟᱫᱟ ᱠᱚ ᱡᱮ ᱮᱠᱡᱟᱢ ᱟᱨᱟᱢᱵᱷᱚ ᱯᱚᱨᱮ 19 ᱛᱟᱹᱨᱤᱠᱷ ᱫᱷᱟᱹᱵᱤᱡ ᱢᱚᱫᱽᱫᱷᱮ ᱨᱮᱫᱚ ᱱᱳᱴᱤᱥ ᱠᱚ ᱡᱟᱹᱨᱤᱭᱟᱠᱚ᱾ ᱫᱚᱥᱟᱨ ᱢᱤᱫᱴᱮᱱ ᱫᱟᱹᱵᱤ ᱥᱟᱠᱟᱢ ᱞᱮ ᱮᱢ ᱠᱟᱫᱟᱞᱮ ᱡᱮ ᱥᱟᱢᱤ ᱵᱤᱵᱮᱠᱟᱱᱚᱱᱫᱚ ᱥᱠᱚᱞᱟᱨᱥᱤᱯ ᱨᱮᱭᱟᱜ ᱱᱤᱛᱚᱜ ᱦᱚᱸ ᱟᱹᱣᱨᱤ ᱠᱚ ᱧᱟᱢᱟ ᱠᱚ ᱜᱤᱫᱽᱨᱟᱹ ᱠᱚ᱾ ᱚᱱᱟ ᱡᱩᱫᱤ ᱡᱟᱦᱟᱱᱟᱜ ᱥᱩᱨᱟᱦᱟ ᱜᱟᱱᱚᱜ ᱢᱟ, ᱚᱱᱟ ᱢᱤᱫᱴᱮᱱ ᱮᱯᱚᱭᱮᱱᱴᱢᱮᱱᱴ ᱞᱮ ᱦᱟᱛᱟᱣ ᱠᱟᱫᱟᱞᱮ, ᱡᱟᱦᱟᱸ 13 ᱛᱟᱹᱨᱤᱠᱷ ᱥᱮ VC ᱥᱟᱨ ᱥᱟᱞᱟᱜ ᱧᱟᱯᱟᱢ ᱦᱩᱭᱩᱜᱼᱟ᱾ VC ᱥᱟᱨ ᱥᱟᱞᱟᱜ ᱟᱨ ᱮᱠᱡᱟᱢ ᱠᱚᱱᱴᱨᱳᱞᱟᱨ ᱥᱟᱞᱟᱜ ᱛᱷᱩᱛᱤ ᱠᱟᱛᱮ ᱡᱟᱦᱟᱸ ᱵᱟᱰᱟᱭ ᱧᱟᱢ ᱦᱩᱭᱱᱟ ᱡᱮ ᱵᱟᱱᱟ ᱦᱚᱲ ᱜᱮ ᱢᱤᱫᱴᱮᱱ ᱯᱚᱡᱤᱴᱤᱵᱷ ᱨᱮᱡᱟᱞᱴ ᱮᱢ ᱞᱟᱹᱜᱤᱫ ᱜᱮᱠᱤᱱ ᱪᱮᱥᱴᱟᱭᱮᱫᱟ᱾ ᱡᱩᱫᱤ ᱠᱳᱱᱳ ᱠᱟᱨᱚᱱ ᱛᱮ ᱱᱚᱣᱟ ᱮᱠᱡᱟᱢ ᱠᱚ ᱵᱟᱝ ᱠᱮᱱᱥᱮᱞᱚᱜᱼᱟ ᱥᱮ ᱯᱟᱹᱴᱷᱩᱣᱟᱹ ᱜᱟᱶᱛᱟ ᱡᱟᱦᱟᱸ ᱫᱟᱹᱵᱤ ᱢᱮᱱᱟᱜᱼᱟ ᱥᱠᱚᱞᱟᱨᱥᱤᱯ ᱥᱚᱢᱚᱭ ᱨᱮ ᱧᱟᱢ ᱨᱮᱱᱟᱜ, ᱚᱱᱟ ᱠᱚ ᱡᱩᱫᱤ ᱵᱟᱝ ᱧᱟᱢ ᱜᱟᱱᱚᱜᱼᱟ, ᱛᱟᱦᱚᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱮᱱ ᱠᱚᱲᱟ ᱧᱚᱜ ᱢᱤᱫᱴᱮᱱ ᱢᱟᱨᱟᱝ ᱯᱚᱫᱚᱠᱷᱮᱯ ᱮ ᱦᱟᱛᱟᱣᱟ᱾ ᱡᱚᱦᱟᱨ ᱜᱮ, ᱤᱧ ᱜᱤᱛᱟ ᱦᱟᱸᱥᱫᱟ, ᱨᱟᱭᱜᱚᱸᱡᱽ ᱵᱤᱥᱥᱚᱵᱤᱫᱽᱫᱟᱞᱚᱭ ᱨᱮᱱ ᱡᱤᱭᱳᱜᱨᱟᱯᱷᱤ ᱰᱤᱯᱟᱨᱴᱢᱮᱱᱴ ᱨᱮᱱ ᱯᱟᱹᱴᱷᱩᱣᱟᱹ ᱠᱟᱹᱱᱟᱹᱧ᱾ ᱛᱤᱦᱤᱧ ᱨᱟᱭᱜᱚᱸᱡᱽ ᱵᱤᱥᱥᱚᱵᱤᱫᱽᱫᱟᱞᱚᱭ ᱨᱮᱱ ᱥᱟᱱᱟᱢ ᱯᱟᱹᱴᱷᱩᱣᱟᱹ ᱠᱚ ᱢᱤᱞ ᱠᱟᱛᱮ ᱨᱟᱭᱜᱚᱸᱡᱽ ᱵᱤᱥᱥᱚᱵᱤᱫᱽᱫᱟᱞᱚᱭ ᱨᱮ ᱥᱟᱱᱛᱟᱞᱤ ᱰᱤᱯᱟᱨᱴᱢᱮᱱᱴ ᱥᱩᱨᱩᱜ ᱢᱟ, ᱡᱮᱱᱚ ᱥᱟᱱᱛᱟᱞᱤ ᱛᱮ ᱯᱚᱴᱷᱚᱱ ᱯᱟᱴᱷᱚᱱ ᱮᱛᱚᱦᱚᱵ ᱞᱟᱹᱜᱤᱫ ᱨᱟᱭᱜᱚᱸᱡᱽ ᱵᱤᱥᱥᱚᱵᱤᱫᱽᱫᱟᱞᱚᱭ ᱨᱮ VC ᱴᱷᱮᱱ ᱢᱤᱫ ᱮᱱᱴᱤᱵᱷᱤᱥᱚᱱ ᱞᱮ ᱡᱚᱢᱟ ᱟᱫᱮᱭᱟ᱾ জোহার সবাইকে। আমি জয়দেব উরাও, রায়গঞ্জ বিশ্ববিদ্যালয়ে পাঠরত একজন ছাত্র। আজ আমরা রায়গঞ্জ বিশ্ববিদ্যালয়ে ভিসি স্যারকে একটি অ্যাপ্লিকেশন দিলাম, যেখানে রায়গঞ্জ বিশ্ববিদ্যালয়ে যেন অতি শীঘ্রই সাঁওতালি বিভাগে যদি, অর্থাৎ সাঁওতালি ডিপার্টমেন্টে যদি পঠন পাঠন শুরু করা হয়। এছাড়াও আমরা সকলে জানি যে পশ্চিমবঙ্গের বিভিন্ন ইউনিভার্সিটি, যেমন সাধু রামচাঁদ ইউনিভার্সিটি, বাঁকুড়া ইউনিভার্সিটি, বর্ধমান ইউনিভার্সিটি, সেই সমস্ত ইউনিভার্সিটিতে কিন্তু সাঁওতালি বিভাগে কিন্তু ইউজি এবং পিজি লেভেলে কিন্তু পঠন পাঠন কিন্তু চলছে। সেই জন্য আমরাও আমাদের রায়গঞ্জ বিশ্ববিদ্যালয়ে যেন সাঁওতালি বিভাগে ইউজি এবং পিজি বিভাগে যদি পঠন পাঠন শুরু করা